ᱜᱟᱛᱮ ᱠᱚ, ᱟᱜᱟᱨ ᱟᱯᱮ ᱡᱟᱦᱟᱸᱭ ᱥᱮ ᱯᱮ ᱯᱨᱮᱢ ᱠᱟᱫᱟ ᱟᱨ ᱯᱮ ᱫᱩᱞᱟᱹᱲ ᱠᱟᱫᱟ ᱟᱨ ᱞᱚᱵᱷ ᱨᱮ ᱯᱩᱨᱟᱹ ᱵᱷᱟᱨᱚᱥᱟ ᱦᱮᱱᱟᱜ ᱯᱮᱭᱟ, ᱭᱟ ᱯᱷᱤᱨ ᱯᱩᱨᱟᱹ ᱯᱭᱟᱨ ᱠᱟᱫᱟ ᱯᱮ, ᱢᱚᱛᱞᱚᱵ ᱫᱤᱣᱟᱱᱟ ᱪᱟᱵᱟᱣ ᱠᱟᱱᱟ ᱯᱮ, ᱟᱯᱮ ᱩᱱᱤ ᱵᱮᱜᱚᱨ ᱵᱟᱝ ᱟᱨ ᱩᱱᱤ ᱵᱮᱜᱚᱨ ᱫᱟᱠᱟ ᱯᱮ ᱡᱚᱢ ᱫᱟᱲᱮᱭᱟᱜ ᱠᱟᱱᱟ, ᱟᱨ ᱩᱱᱤ ᱵᱮᱜᱚᱨ ᱟᱢ ᱵᱟᱝ ᱟᱨ ᱟᱢ ᱵᱮᱜᱚᱨ ᱩᱱᱤ ᱵᱟᱝ᱾ ᱛᱚ ᱟᱹᱰᱤ ᱢᱚᱡᱽ, ᱟᱹᱰᱤ ᱨᱳᱢᱟᱱᱴᱤᱠ, ᱟᱹᱰᱤ ᱢᱳᱴᱤᱵᱷᱮᱥᱚᱱ, ᱟᱹᱰᱤ ᱱᱟᱯᱟᱭ ᱮᱞᱵᱟᱢ ᱵᱷᱤᱰᱤᱭᱳ ᱦᱤᱡᱩᱜ ᱠᱟᱱ ᱛᱟᱵᱚᱱᱟ, ᱡᱟᱦᱟᱸ ᱫᱚ ᱟᱵᱚᱨᱮᱱ ᱨᱚᱧᱡᱤᱛ ᱫᱟᱫᱟᱭ ᱥᱮᱨᱮᱧ ᱠᱟᱫ ᱛᱟᱵᱚᱱᱟ᱾ ᱵᱩᱡᱷᱟᱹᱣ ᱯᱮ ᱛᱤᱱᱟᱹᱜ ᱢᱚᱡᱽ ᱟᱨ ᱛᱤᱱᱟᱹᱜ ᱱᱟᱯᱟᱭ ᱥᱮᱨᱮᱧ ᱦᱩᱭᱩᱜ ᱵᱟᱞᱟ ᱦᱮᱱᱟᱜᱼᱟ᱾ ᱚᱱᱟ ᱞᱟᱹᱜᱤᱫ ᱛᱮ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱚ ᱟᱱᱫᱟᱨ ᱥᱟᱹᱨᱤ ᱥᱟᱹᱨᱤ ᱚᱠᱚᱭ ᱠᱚ ᱢᱮᱱᱟᱜ ᱠᱚᱣᱟ ᱟᱨ ᱪᱮᱫ ᱞᱮᱠᱟ ᱢᱮᱱᱟᱜᱼᱟ᱾ ᱳᱠᱮ᱾ ᱪᱮᱫ ᱟᱢᱮᱢ ᱵᱟᱹᱜᱤᱭᱟᱹᱧ ᱠᱷᱟᱱ ᱱᱚᱣᱟ ᱫᱷᱟᱹᱨᱛᱤ ᱨᱮ ᱮᱠᱞᱟ ᱪᱤᱠᱟᱹᱧ ᱛᱟᱦᱮᱸ ᱠᱚᱜᱼᱟ? ᱵᱟᱝ ᱜᱚ ᱵᱟᱝ, ᱚᱱᱠᱟᱱ ᱠᱟᱛᱷᱟ ᱫᱚ ᱟᱞᱚᱢ ᱢᱮᱱᱟ᱾ ᱛᱤᱥ ᱦᱚᱸ ᱵᱟᱹᱧ ᱵᱟᱹᱜᱤᱭᱟ᱾ ᱥᱳᱱᱟ ᱨᱮ, ᱢᱤᱨᱩ ᱨᱮ, ᱤᱧ ᱨᱮᱱ ᱡᱤᱣᱤ ᱡᱳᱨ ᱛᱤᱧ, ᱟᱢ ᱪᱷᱟᱰᱟ ᱫᱩᱞᱟᱹᱲ ᱜᱟᱛᱮ